ᱥᱠᱩᱞ ᱠᱚᱞᱮᱡᱽ ᱠᱚᱨᱮ ᱜᱚᱴᱟ ᱜᱮ ᱟᱵᱚᱨᱮᱱ ᱟᱹᱫᱤᱵᱟᱹᱥᱤ ᱯᱟᱹᱴᱷᱩᱣᱟᱹ ᱠᱚ ᱫᱚᱢᱮ ᱠᱚ ᱦᱚᱭᱨᱟᱱᱚᱜ ᱠᱟᱱᱟ᱾ ᱱᱚᱝᱠᱟᱱ ᱜᱷᱚᱴᱚᱱᱟ ᱧᱮᱞ ᱟᱠᱟᱱᱟ ᱳᱭᱮᱥᱴ ᱵᱮᱝᱜᱚᱞ ᱵᱮᱞᱯᱟᱦᱟᱲᱤ AC ᱦᱟᱭ ᱥᱠᱩᱞ ᱨᱮᱱᱟᱜ ᱠᱩᱲᱤ ᱜᱤᱫᱽᱨᱟᱹ ᱦᱳᱥᱴᱮᱞ ᱨᱮ᱾ ᱱᱚᱣᱟ ᱥᱚᱢᱚᱥᱭᱟ ᱤᱫᱤ ᱠᱟᱛᱮ 13/2/2023 ᱛᱟᱹᱨᱤᱠᱷ ᱥᱳᱢᱵᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱤᱞᱟ ᱠᱩᱢᱩᱴ ᱯᱟᱦᱴᱟ ᱠᱷᱚᱱ ᱵᱮᱞᱯᱟᱦᱟᱲᱤ ᱥᱟᱱᱛᱟᱲᱤ ᱢᱤᱰᱤᱭᱟᱢ ᱥᱠᱩᱞ ᱨᱤᱱᱤᱡ ᱦᱮᱰᱢᱟᱥᱴᱟᱨ ᱥᱟᱞᱟᱜ ᱨᱚᱯᱚᱲ ᱮᱱᱟ ᱠᱚ ᱟᱨ ᱥᱚᱢᱚᱥᱭᱟ ᱥᱚᱢᱟᱫᱷᱟᱱ ᱞᱟᱹᱜᱤᱫ ᱟᱨᱡᱤ ᱥᱟᱠᱟᱢ ᱦᱚᱸᱠᱚ ᱮᱢᱟ ᱫᱮᱭᱟ᱾ ᱤᱱᱟᱹᱜ ᱛᱟᱭᱚᱢ ᱵᱮᱞᱯᱟᱦᱟᱲᱤ BDO ᱦᱚᱸ ᱱᱚᱣᱟ ᱦᱳᱥᱴᱮᱞ ᱨᱮᱱᱟᱜ ᱥᱚᱢᱚᱥᱭᱟ ᱤᱫᱤ ᱠᱟᱛᱮ ᱨᱚᱯᱚᱲ ᱮᱱᱟᱭ ᱟᱨ ᱚᱵᱷᱤᱡᱳᱜᱽ ᱥᱟᱠᱟᱢ ᱦᱚᱸᱠᱚ ᱮᱢᱟ ᱫᱮᱭᱟ᱾ ᱦᱳᱥᱴᱮᱞ ᱨᱮᱱᱟᱜ ᱥᱚᱢᱚᱥᱭᱟ ᱠᱚᱫᱚ ᱦᱩᱭᱩᱜ ᱠᱟᱱᱟ, ᱠᱩᱲᱤ ᱜᱤᱫᱽᱨᱟᱹ ᱟᱜ ᱥᱛᱷᱟᱭᱤ ᱦᱳᱥᱴᱮᱞ ᱵᱟᱹᱱᱩᱜᱼᱟ᱾ ᱩᱱᱠᱩ ᱫᱚ ᱢᱤᱫᱴᱟᱝ ᱦᱩᱰᱤᱧ ᱦᱟᱥᱟ ᱚᱲᱟᱜ ᱨᱮᱠᱚ ᱛᱟᱦᱮᱱ ᱠᱟᱱᱟ᱾ ᱥᱟᱱᱛᱟᱲᱤ ᱢᱤᱰᱤᱭᱟᱢ ᱵᱤᱜᱽᱜᱟᱱ ᱵᱤᱵᱷᱟᱜᱽ ᱨᱤᱱ ᱢᱟᱪᱮᱫ ᱠᱚ ᱵᱟᱹᱱᱩᱜ ᱠᱚᱣᱟ᱾ ᱞᱟᱴᱨᱤᱱ ᱟᱨ ᱵᱟᱛᱷᱨᱩᱢ ᱨᱮᱱᱟᱜ ᱥᱚᱢᱚᱥᱭᱟ᱾ ᱱᱤᱛ ᱫᱷᱟᱹᱵᱤᱡ ᱛᱮ 2021-22 ᱨᱮᱱᱟᱜ ᱦᱳᱥᱴᱮᱞ ᱜᱨᱮᱰ ᱯᱷᱤ ᱴᱟᱠᱟ ᱵᱟᱝ ᱠᱚ ᱧᱟᱢ ᱟᱠᱟᱫᱼᱟ᱾ ᱦᱳᱥᱴᱮᱞ ᱵᱟᱠᱷᱨᱟ ᱴᱟᱠᱟ ᱠᱚᱫᱚ ᱯᱨᱚᱛᱤ ᱵᱚᱨᱥᱚ ᱠᱚ ᱦᱟᱛᱟᱣ ᱮᱫᱟ ᱠᱚ᱾ ᱨᱚᱯᱚᱲ ᱵᱟᱠᱷᱨᱟ ᱛᱮ ᱥᱮᱴᱮᱨ ᱨᱮᱠᱚ ᱛᱟᱦᱮᱸᱭᱟ ᱥᱩᱡᱚᱱ ᱦᱟᱸᱥᱫᱟ, BJSPG, Jhargram district secretary, ᱥᱚᱨᱚᱜᱽ ᱦᱮᱢᱵᱨᱚᱢ, BJSPG, Jhargram district assistant secretary, Tapas Soren, BJSPG, Jhargram cultural secretary, ᱥᱟᱶᱛᱮ ᱡᱷᱟᱲᱜᱨᱟᱢ ᱡᱤᱞᱟ ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱨᱤᱱ ᱠᱟᱹᱢᱤᱭᱟᱹ ᱠᱚ᱾ ᱜᱚᱢᱠᱮ᱾ ᱦᱮᱸ, ᱡᱚᱦᱟᱨ ᱜᱮ᱾ ᱯᱳᱭᱞᱳ ᱛᱮ ᱟᱢᱟᱜ ᱩᱯᱨᱩᱢ? ᱟᱹᱞᱤᱧᱟᱜ ᱧᱩᱛᱩᱢ ᱫᱚ ᱡᱚᱭᱨᱟᱢ ᱢᱩᱨᱢᱩ, ᱟᱛᱳ ᱱᱟᱜᱽᱫᱤ᱾ ᱟᱪᱪᱷᱟ, ᱛᱮᱦᱮᱧ ᱱᱚᱰᱮ ᱵᱮᱞᱯᱟᱦᱟᱲᱤ AC ᱦᱟᱭ ᱥᱠᱩᱞ ᱵᱤᱱ ᱦᱮᱡ ᱟᱠᱟᱱᱟ, ᱪᱮᱫ ᱞᱟᱹᱜᱤᱫ ᱛᱮ? ᱟᱫᱚ ᱱᱚᱰᱮ ᱫᱚ ᱟᱹᱞᱤᱧ ᱢᱤᱫᱴᱟᱝ ᱢᱟᱹᱭ ᱜᱤᱫᱽᱨᱟᱹ ᱯᱟᱲᱦᱟᱜ ᱛᱟᱹᱞᱤᱧᱟᱭ ᱱᱚᱰᱮ ᱪᱤᱠᱤ ᱢᱤᱰᱤᱭᱟᱢ ᱛᱮᱜᱮ᱾ ᱟᱫᱚ ᱩᱱᱠᱩ ᱠᱚᱣᱟᱜ ᱠᱤᱪᱷᱩ ᱥᱚᱢᱚᱥᱥᱟ ᱦᱟᱱᱟ ᱥᱩᱠᱨᱚᱵᱟᱨ ᱠᱷᱚᱱ ᱞᱤᱧ ᱟᱸᱡᱚᱢ ᱠᱮᱫᱟ, ᱟᱸᱡᱚᱢ ᱠᱟᱛᱮ ᱱᱩᱠᱩ ᱠᱚ ᱯᱷᱳᱱᱟᱫ ᱞᱤᱧ ᱛᱟᱦᱮᱸᱫ ᱟᱠᱚ᱾ ᱟᱫᱚ ᱚᱱᱟ ᱵᱟᱠᱷᱨᱟ ᱛᱮᱜᱮ ᱞᱤᱧ ᱦᱮᱡ ᱞᱮᱱ ᱛᱟᱦᱮᱸᱫ᱾ ᱟᱫᱚ ᱚᱱᱟ ᱥᱚᱢᱚᱥᱥᱟ ᱠᱷᱟᱹᱛᱤᱨ ᱜᱮᱞᱤᱧ ᱦᱮᱡ ᱟᱠᱟᱱᱟ ᱟᱹᱞᱤᱧ᱾ ᱪᱮᱫ ᱪᱮᱫ ᱥᱚᱢᱚᱥᱥᱟ ᱢᱮᱱᱟᱜᱼᱟ ᱱᱚᱰᱮ? ᱥᱚᱢᱚᱥᱥᱟ ᱫᱚ ᱱᱚᱰᱮ ᱱᱩᱠᱩ ᱜᱤᱛᱤᱡ ᱡᱟᱭᱜᱟ ᱠᱚ ᱟᱹᱰᱤ ᱡᱳᱨ ᱮᱴᱠᱮᱴᱚᱬᱮᱜ ᱠᱟᱱᱟ᱾ ᱢᱟᱱᱮ ᱚᱱᱠᱟᱱᱟᱜ ᱦᱳᱥᱴᱮᱞ ᱢᱟ ᱵᱟᱹᱱᱩᱜ ᱟᱱᱟ, ᱢᱤᱫᱴᱟᱝ ᱚᱲᱟᱜ ᱵᱷᱟᱲᱟ ᱠᱟᱛᱮ ᱠᱚ ᱫᱚᱦᱚ ᱟᱠᱟᱫ ᱠᱚᱣᱟ᱾ ᱟᱨ ᱱᱚᱛᱮ ᱡᱚᱢ ᱠᱚ ᱠᱟᱹᱴᱤᱡ ᱮᱴᱠᱮᱴᱚᱬᱮᱜ ᱠᱟᱱ ᱛᱟᱠᱚ᱾ ᱟᱨ ᱱᱚᱛᱮ ᱪᱟᱞᱟᱣᱮᱱ ᱥᱮᱨᱢᱟ ᱠᱷᱚᱱ ᱟᱹᱞᱤᱧ ᱠᱩᱲᱤ ᱜᱤᱫᱽᱨᱟᱹ ᱫᱚ ᱢᱮᱱᱟᱭᱟ, ᱪᱟᱞᱟᱣᱮᱱ ᱥᱮᱨᱢᱟ ᱨᱮ ᱱᱚᱛᱮ ᱡᱟᱦᱟᱸ ᱴᱟᱠᱟ 10,000 ᱧᱟᱢ ᱠᱚᱜᱼᱟ, ᱚᱱᱟ ᱴᱟᱠᱟ ᱦᱚᱸ ᱵᱟᱝ ᱵᱚᱞᱚᱱ ᱠᱟᱱᱟ᱾ ᱟᱨ ᱱᱚᱛᱮ ᱪᱟᱸᱫᱳ ᱠᱮ ᱪᱟᱸᱫᱳ, ᱟᱨ ᱱᱚᱰᱮ ᱫᱚ ᱦᱳᱥᱴᱮᱞ ᱠᱷᱚᱱ ᱨᱮᱭᱟᱜ ᱠᱷᱚᱨᱪᱟ ᱫᱚᱠᱚ ᱠᱚᱭᱮᱫ ᱞᱮᱭᱟ ᱟᱞᱮ ᱜᱟᱨᱡᱮᱱ ᱠᱚᱦᱚᱸ᱾ ᱢᱟᱱᱮ ᱦᱳᱥᱴᱮᱞ ᱜᱨᱟᱱᱴ ᱴᱟᱠᱟ ᱫᱚ ᱵᱟᱝ ᱠᱚ ᱧᱟᱢ ᱮᱫᱟ, ᱵᱟᱠᱚ ᱧᱟᱢ ᱮᱫᱟ᱾ ᱮᱱᱛᱮ ᱨᱮᱦᱚᱸ ᱴᱟᱠᱟ ᱫᱚᱠᱚ ᱠᱚᱠᱚᱭ ᱠᱟᱱᱟ᱾ ᱴᱟᱠᱟ ᱫᱚᱠᱚ ᱦᱟᱛᱟᱣ ᱮᱫᱟ᱾ ᱦᱳᱭ᱾ ᱟᱫᱚ ᱱᱚᱣᱟ ᱵᱮᱯᱟᱨ ᱛᱮ ᱟᱯᱮ ᱜᱟᱨᱡᱮᱱ ᱯᱟᱦᱴᱟ ᱠᱷᱚᱱ ᱠᱳᱱᱳ ᱥᱠᱩᱞ ᱠᱚᱨᱛᱨᱤᱯᱚᱠᱠᱷᱚ ᱥᱟᱞᱟᱜ ᱯᱮ ᱨᱚᱯᱚᱲ ᱞᱮᱱᱟ ᱥᱮ ᱵᱟᱝ? ᱟᱫᱚ ᱚᱱᱠᱟ ᱫᱚ ᱟᱞᱮ ᱦᱚᱦᱚ ᱜᱮ ᱵᱟᱭ ᱦᱚᱦᱚ ᱠᱟᱜ ᱞᱮ ᱫᱚ᱾ ᱟᱫᱚ ᱪᱮᱫ ᱞᱮᱠᱟ ᱛᱮᱞᱮ ᱫᱩᱲᱩᱵᱼᱟ ᱟᱞᱮ ᱫᱚ ᱦᱟᱸᱜ? ᱟᱫᱚ ᱟᱞᱮ ᱱᱚᱰᱮ ᱦᱮᱡ ᱠᱟᱛᱮ ᱞᱟᱹᱭ ᱫᱚᱞᱮ ᱞᱟᱹᱭ ᱜᱮᱭᱟ, ᱜᱟᱨᱡᱮᱱ ᱢᱤᱴᱤᱝ ᱢᱤᱫᱴᱟᱝ ᱦᱩᱭᱩᱜ ᱢᱟ᱾ ᱟᱫᱚ ᱚᱱᱠᱟ ᱫᱚ ᱦᱚᱦᱚ ᱜᱮ ᱵᱟᱭ ᱦᱚᱦᱚ ᱠᱟᱫᱟᱭ᱾ ᱢᱟᱱᱮ ᱟᱯᱮ ᱦᱚᱸ ᱚᱵᱷᱤᱡᱳᱜᱽ ᱫᱚᱯᱮ ᱮᱢ ᱠᱟᱫᱟ, ᱮᱱᱛᱮ ᱨᱮᱦᱚᱸ ᱵᱟᱭ ᱠᱟᱡᱽ ᱦᱳᱭ, ᱮᱢᱱᱤ ᱢᱚᱪᱟᱛᱮ ᱚᱵᱷᱤᱡᱳᱜᱽ ᱠᱚᱫᱚ ᱮᱢ ᱦᱩᱭ ᱠᱟᱱᱟ, ᱢᱟᱱᱮ ᱢᱚᱪᱟ ᱠᱟᱛᱷᱟ ᱛᱮ, ᱢᱟᱱᱮ ᱞᱤᱠᱷᱤᱛᱚ ᱚᱵᱷᱤᱡᱳᱜᱽ ᱠᱚᱫᱚ ᱵᱟᱝ ᱮᱢ ᱦᱩᱭ ᱠᱟᱱᱟ᱾ ᱱᱤᱭᱟᱹ ᱵᱟᱨᱮᱛᱮ ᱟᱯᱮ ᱦᱮᱰᱢᱟᱥᱴᱟᱨ ᱥᱟᱞᱟᱜ ᱵᱟᱝ ᱯᱮ ᱨᱚᱯᱚᱲ ᱠᱟᱱᱟ? ᱵᱟᱝᱟ, ᱵᱟᱞᱮ ᱨᱚᱯᱚᱲ ᱠᱟᱱᱟ᱾ ᱟᱫᱚ ᱚᱱᱠᱟ ᱫᱚ ᱦᱟᱱᱟ ᱫᱷᱟᱣ ᱞᱮ ᱠᱤᱪᱷᱩ ᱫᱤᱱ ᱢᱟᱲᱟᱝ ᱨᱮ ᱢᱤᱫᱴᱟᱝ ᱢᱤᱴᱤᱝ ᱛᱟᱦᱮᱸ ᱞᱮᱱᱟ᱾ ᱟᱫᱚ ᱩᱱ ᱢᱟ ᱦᱮᱰᱢᱟᱥᱴᱟᱨ ᱟᱫᱚ ᱟᱞᱮ ᱥᱟᱶ ᱫᱚ ᱵᱟᱭ ᱫᱩᱲᱩᱵ ᱞᱮᱱᱟ, ᱢᱤᱫᱴᱟᱝ ᱜᱚᱢᱠᱮ ᱜᱮ, ᱩᱱᱤ ᱜᱮ ᱟᱞᱮ ᱥᱟᱶ ᱜᱟᱞᱢᱟᱨᱟᱣ ᱵᱟᱲᱟ ᱠᱮᱫ ᱛᱮ, ᱟᱫᱚ ᱞᱮ ᱵᱟᱝ, ᱟᱞᱮ ᱢᱟᱛᱚ ᱱᱚᱝᱠᱟ ᱢᱚᱱᱮ ᱠᱟᱛᱮ ᱞᱮ ᱦᱮᱡ ᱠᱟᱱᱟ ᱡᱮ ᱦᱮᱰᱢᱟᱥᱴᱟᱨ ᱥᱟᱶ ᱞᱮ ᱫᱩᱲᱩᱵ ᱟᱞᱮ ᱠᱟᱹᱴᱤᱡ ᱜᱟᱞᱢᱟᱨᱟᱣ᱾ ᱟᱫᱚ ᱚᱱᱠᱟ ᱨᱮᱢᱟ ᱵᱟᱝ ᱦᱩᱭ ᱞᱮᱱᱟ ᱤᱱᱟᱹ ᱦᱤᱞᱳᱜ ᱦᱚᱸ᱾ ᱪᱮᱫ ᱚᱲᱟᱜ ᱨᱮ ᱢᱮᱱᱟᱜ ᱠᱚᱣᱟ? ᱱᱩᱠᱩ ᱫᱚ ᱦᱟᱥᱟ ᱚᱲᱟᱜ ᱨᱮ ᱢᱮᱱᱟᱜ ᱠᱚᱣᱟ᱾ ᱦᱟᱥᱟ ᱚᱲᱟᱜ? ᱦᱳᱭ, ᱦᱟᱥᱟ ᱚᱲᱟᱜ᱾ ᱟᱯᱮ ᱜᱟᱨᱡᱮᱱ ᱯᱟᱦᱴᱟ ᱠᱷᱚᱱ ᱪᱮᱫ ᱯᱮ ᱠᱷᱚᱡᱚᱜ ᱠᱟᱱᱟ? ᱟᱞᱮ ᱫᱚ ᱠᱷᱚᱡᱽ ᱢᱟ, ᱟᱞᱮ ᱢᱟ ᱢᱤᱫᱴᱟᱝ ᱯᱟᱲᱦᱟᱜ ᱞᱟᱹᱜᱤᱫ ᱛᱮᱞᱮ ᱜᱤᱫᱽᱨᱟᱹ ᱢᱟᱞᱮ ᱟᱹᱜᱩ ᱟᱠᱟᱫ ᱠᱚ ᱛᱟᱞᱮᱭᱟ ᱜᱚᱢᱠᱮ᱾ ᱟᱫᱚ ᱱᱚᱰᱮ ᱢᱤᱫᱴᱟᱝ ᱮᱢᱚᱱ ᱥᱚᱢᱚᱥᱥᱟ ᱨᱮ ᱧᱮᱞ, ᱜᱤᱫᱽᱨᱟᱹ ᱠᱚ ᱧᱩᱨᱩ ᱟᱠᱟᱱ ᱛᱟᱞᱮᱭᱟ, ᱵᱟᱝ ᱮᱴᱟᱜ ᱥᱮᱫ ᱞᱮ ᱤᱫᱤ ᱫᱟᱲᱮᱭᱟᱠᱚ ᱠᱟᱱᱟ, ᱵᱟᱝ ᱞᱮ ᱡᱟᱦᱟᱱᱟᱜ ᱞᱮ ᱪᱤᱠᱟᱹ ᱫᱟᱲᱮᱭᱟᱜ ᱠᱟᱱᱟ᱾ ᱟᱫᱚ ᱱᱚᱝᱠᱟ ᱞᱟᱹᱭ ᱢᱟᱞᱮ ᱞᱟᱹᱭ ᱵᱟᱲᱟᱭᱮᱫ ᱨᱮᱦᱚᱸ, ᱟᱫᱚ ᱟᱞᱮ ᱡᱮ ᱚᱠᱟ ᱴᱷᱮᱱ ᱪᱮᱫ ᱞᱮ ᱪᱤᱠᱟᱹᱭᱟ, ᱟᱞᱮ ᱦᱚᱸ ᱵᱟᱞᱮ ᱴᱷᱤᱠ ᱫᱟᱲᱮᱭᱟᱜ ᱠᱟᱱᱟ᱾ ᱟᱞᱮ ᱦᱚᱸ ᱱᱤᱛᱚᱜ ᱫᱚ ᱮᱢᱚᱱ ᱢᱤᱫᱴᱟᱝ ᱟᱞᱮ ᱜᱮ ᱠᱷᱟᱨᱟᱯ ᱞᱮ ᱵᱩᱡᱷᱟᱹᱣ ᱮᱫᱟ ᱟᱨᱠᱤ᱾ ᱟᱫᱚ ᱜᱤᱫᱽᱨᱟᱹ ᱫᱚ ᱪᱮᱫ ᱞᱮᱠᱟ ᱛᱮᱠᱚ ᱯᱟᱲᱦᱟᱜ ᱛᱟᱞᱮᱭᱟ ᱱᱚᱜᱼᱚ ᱱᱚᱝᱠᱟᱱ ᱥᱚᱢᱚᱥᱥᱟ ᱪᱮᱛᱟᱱ ᱨᱮᱫᱚ? ᱟᱪᱪᱷᱟ, ᱟᱭᱢᱟ ᱥᱟᱨᱦᱟᱣ᱾ ᱢᱟ ᱛᱚᱵᱮ, ᱛᱮᱦᱮᱧ ᱞᱟᱹᱜᱤᱫ ᱫᱚ ᱱᱤᱱᱟᱹᱜ ᱜᱮ᱾ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ᱾